ᱡᱚᱦᱟᱨ ᱜᱮ ᱥᱟᱱᱟᱢ ᱠᱚ᱾ ᱛᱮᱦᱮᱧᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱨᱮᱫᱚ ᱵᱚᱱ ᱥᱮᱬᱟᱭᱟ ᱮᱞᱠᱷᱟ ᱯᱚᱛᱚᱵ ᱠᱷᱚᱱ ᱢᱤᱫ ᱵᱟᱨ ᱠᱟᱛᱷᱟ ᱛᱩᱢᱟᱹᱞ ᱦᱩᱭ ᱟᱠᱟᱱᱟ, ᱤᱱᱟᱹ ᱠᱚᱜᱮ ᱵᱚᱱ ᱥᱮᱬᱟ ᱜᱚᱫ ᱠᱟᱜ ᱞᱮᱜᱮ ᱛᱮᱦᱮᱧᱟᱜ ᱱᱚᱣᱟᱴᱟᱜ ᱵᱷᱤᱰᱤᱭᱳ ᱨᱮᱫᱚ᱾ ᱛᱟᱦᱚᱞᱮ ᱯᱳᱭᱞᱳ ᱨᱮᱜᱮ ᱵᱚᱱ ᱥᱮᱬᱟᱭᱟᱵᱚᱱ ᱟᱵᱚ ᱮᱞᱠᱷᱟ ᱫᱚ ᱪᱮᱫ ᱠᱟᱱᱟ? ᱧᱮᱞ ᱯᱮ, ᱮᱞᱠᱷᱟ ᱫᱚ ᱢᱤᱫᱴᱤᱡ, ᱧᱮᱞ ᱯᱮ, ᱮᱞᱠᱷᱟ ᱫᱚ ᱥᱟᱱᱛᱟᱲ ᱛᱮᱵᱚᱱ ᱢᱮᱛᱟᱜ ᱠᱟᱱᱟ, ᱵᱟᱝᱞᱟ ᱛᱮᱠᱷᱟᱱ ᱫᱚ ᱚᱱᱟ ᱫᱚ ᱚᱝᱠᱚ ᱠᱚ ᱢᱮᱛᱟᱜ ᱠᱟᱱᱟ, ᱟᱨ ᱤᱝᱨᱮᱡᱤ ᱛᱮᱠᱷᱟᱱ ᱚᱱᱟ ᱫᱚ ᱢᱮᱛᱷᱮᱢᱮᱴᱤᱠᱥ ᱠᱚ ᱢᱮᱛᱟᱜ ᱠᱟᱱᱟ᱾ ᱟᱫᱚ ᱱᱚᱜᱼᱚᱭ ᱡᱮ ᱚᱱᱟ ᱚᱝᱠᱚ ᱜᱮ ᱥᱟᱱᱛᱟᱲ ᱛᱮᱫᱚ ᱮᱞᱠᱷᱟ ᱯᱚᱛᱚᱵ ᱵᱚ ᱢᱮᱛᱟᱜ ᱠᱟᱱᱟ᱾ ᱟᱫᱚ ᱱᱚᱜᱼᱚᱭ ᱡᱮ ᱡᱟᱦᱟᱸ ᱢᱮᱱ ᱫᱟᱠᱚ, ᱚᱱᱟ ᱫᱚ ᱢᱤᱫᱴᱤᱡ ᱥᱚᱝᱠᱷᱟ, ᱵᱟᱝᱞᱟ ᱛᱮᱫᱚ ᱥᱚᱝᱠᱷᱟ ᱠᱚ ᱢᱮᱛᱟᱜ ᱠᱟᱱᱟ, ᱥᱮ ᱤᱝᱞᱤᱥ ᱛᱮᱫᱚ ᱱᱟᱢᱵᱟᱨ᱾ ᱟᱫᱚ ᱚᱱᱟ ᱱᱟᱢᱵᱟᱨ ᱥᱮ ᱥᱚᱝᱠᱷᱟ ᱜᱮ ᱟᱵᱚ ᱥᱟᱱᱛᱟᱲ ᱛᱮᱫᱚ ᱮᱞ ᱵᱚ ᱢᱮᱛᱟᱜᱼᱟ, ᱮᱞ᱾ ᱟᱫᱚ ᱱᱚᱜᱼᱚᱭ ᱡᱮ ᱮᱞ ᱵᱚ ᱢᱮᱛᱟᱜ ᱠᱟᱱᱟ ᱥᱮ ᱥᱚᱝᱠᱷᱟ, ᱚᱱᱟ ᱥᱚᱝᱠᱷᱟ ᱥᱮ ᱮᱞ ᱫᱚ ᱪᱮᱫ ᱵᱚ ᱢᱮᱛᱟᱜᱼᱟ? ᱚᱱᱟ ᱥᱚᱝᱠᱷᱟ ᱥᱮ ᱮᱞ ᱫᱚ ᱱᱤᱭᱟᱹ ᱵᱚ ᱢᱮᱛᱟᱜᱼᱟ, ᱱᱚᱰᱮ ᱡᱟᱦᱟᱸ ᱞᱮᱠᱟᱧ ᱚᱞ ᱟᱠᱟᱫ ᱛᱟᱵᱚᱱᱟ, ᱧᱮᱞ ᱛᱟᱵᱚᱱ ᱯᱮ ᱱᱚᱣᱟ᱾ ᱮᱞ ᱫᱚ ᱞᱮᱠᱷᱟ ᱠᱚ ᱨᱮᱭᱟᱜ ᱚᱞ ᱜᱮ ᱮᱞ ᱵᱚ ᱢᱮᱛᱟᱜ ᱠᱟᱱᱟ᱾ ᱚᱱᱮ ᱡᱟᱦᱟᱸ ᱱᱚᱜᱼᱚᱭ ᱱᱚᱰᱮ ᱡᱮᱢᱚᱱ ᱢᱮᱱᱟᱜᱼᱟ, 1, 2, 3, 4, 5, 6, 7, 8, 9, ᱱᱚᱜᱼᱚᱭ ᱡᱮ ᱡᱟᱦᱟᱸ ᱛᱤᱱᱟᱹᱜ ᱱᱚᱣᱟ ᱞᱮᱠᱷᱟ ᱠᱚ ᱢᱮᱱᱟᱜᱼᱟ ᱚᱞ, ᱚᱱᱮ ᱚᱱᱟ ᱞᱮᱠᱷᱟ ᱠᱚᱜᱮ ᱮᱞ ᱵᱚ ᱢᱮᱛᱟᱜ ᱠᱟᱱᱟ᱾ ᱚᱱᱟ ᱥᱚᱝᱠᱷᱟ ᱠᱚᱜᱮ, ᱵᱟᱝᱞᱟ ᱫᱚ ᱥᱚᱝᱠᱷᱟ ᱠᱚ ᱢᱮᱛᱟᱜ ᱠᱟᱱᱟ, ᱟᱨ ᱤᱝᱞᱤᱥ ᱛᱮᱠᱷᱟᱱ ᱫᱚ ᱱᱟᱢᱵᱟᱨ᱾ ᱟᱫᱚ ᱦᱚᱸᱜᱼᱚ ᱱᱚᱝᱠᱟ ᱚᱱᱟ ᱞᱮᱠᱷᱟ ᱥᱮ ᱚᱱᱟ 1, 2, 3, 4, 5, 6, 7, 8, 9, ᱚᱱᱟ ᱠᱚᱜᱮ ᱮᱞ ᱵᱚ ᱢᱮᱛᱟᱜ ᱠᱟᱱᱟ᱾ ᱟᱫᱚ ᱵᱚᱱ ᱥᱮᱬᱟᱭᱟ ᱛᱮᱦᱮᱧ ᱫᱚ ᱱᱚᱜᱼᱚᱭ ᱢᱟᱱᱮ 100 ᱠᱷᱚᱱ ᱪᱮᱛᱟᱱ ᱨᱮᱭᱟᱜ ᱞᱮᱠᱷᱟ ᱚᱠᱟ ᱞᱮᱠᱟ ᱠᱚ ᱞᱮᱠᱷᱟᱭᱟ ᱥᱮ ᱪᱮᱫ ᱠᱚ ᱢᱮᱛᱟᱜᱼᱟ, ᱤᱱᱟᱹ ᱜᱮᱵᱚᱱ ᱥᱮᱬᱟ ᱜᱚᱫ ᱠᱟᱜ ᱞᱮᱜᱮ᱾ ᱟᱫᱚ ᱱᱚᱜᱼᱚᱭ ᱛᱚᱨᱟ ᱱᱚᱰᱮ ᱢᱮᱱᱟᱜᱼᱟ ᱞᱮᱠᱷᱟ ᱠᱚ ᱨᱮᱭᱟᱜ ᱥᱚᱝ, ᱦᱳᱭ ᱥᱮ᱾ ᱱᱚᱰᱮ ᱢᱮᱱᱟᱜᱼᱟ ᱞᱮᱠᱷᱟ ᱠᱚ ᱨᱮᱭᱟᱜ ᱥᱚᱝ᱾ ᱱᱚᱰᱮ ᱯᱮ ᱧᱮᱞ ᱧᱟᱢᱮᱫ ᱛᱟᱵᱚᱱᱟ ᱱᱚᱜᱼᱚᱭ ᱞᱮᱠᱷᱟ ᱠᱚ ᱨᱮᱭᱟᱜ ᱥᱚᱝ᱾ 10000 ᱟᱨ 100000᱾ 1000, 1000, 10000 ᱟᱨ 100000᱾ ᱦᱚᱸᱜᱼᱚ ᱱᱚᱝᱠᱟᱱᱟᱜ ᱵᱚᱱ ᱥᱮᱬᱟᱭᱟ᱾ ᱟᱫᱚ ᱧᱮᱞ ᱛᱟᱵᱚᱱ ᱯᱮ, ᱯᱳᱭᱞᱳ ᱨᱮ ᱢᱮᱱᱟᱜ ᱟᱠᱟᱫᱮᱭᱟ ᱪᱤᱞᱤ? ᱱᱚᱣᱟ ᱡᱟᱦᱟᱸ ᱵᱚᱠᱥ ᱤᱧ ᱞᱟᱜᱟᱣ ᱠᱮᱫ ᱛᱟᱵᱚᱱᱟ ᱥᱮ ᱚᱲᱟᱜ, ᱚᱱᱟ ᱚᱲᱟᱜ ᱵᱷᱤᱛᱨᱤ ᱨᱮ ᱧᱮᱞ ᱠᱚ ᱛᱟᱵᱚᱱ ᱯᱮ, ᱟᱹᱰᱤ ᱜᱟᱱ ᱢᱮᱱᱟᱜ ᱠᱚᱣᱟ᱾ ᱱᱩᱭ ᱫᱚᱵᱚᱱ ᱧᱮᱞᱮ ᱠᱟᱱᱟ, ᱱᱩᱭ ᱫᱚ ᱢᱤᱫ ᱠᱟᱱᱟᱭ᱾ ᱢᱤᱫ, ᱱᱤᱛᱚᱜ ᱢᱤᱫ ᱛᱟᱭᱱᱚᱢ ᱨᱮ ᱥᱮ ᱢᱤᱫᱟᱜ ᱞᱟᱦᱟᱨᱮ, ᱞᱟᱦᱟ ᱨᱮᱫᱚ ᱢᱤᱫᱟᱜ ᱛᱟᱭᱱᱚᱢ ᱨᱮ ᱡᱩᱫᱤ ᱥᱩᱱᱱᱚ ᱞᱟᱜᱟᱣ ᱮᱱᱟ ᱢᱤᱫᱴᱤᱡ, ᱮᱱᱠᱷᱟᱱ 10, ᱚᱱᱟ ᱫᱚᱵᱚᱱ ᱵᱟᱲᱟᱭᱟ 10, 10᱾ ᱤᱱᱟᱹ ᱯᱚᱨᱮ ᱢᱤᱫ ᱯᱚᱨᱮ ᱨᱮ ᱵᱟᱨᱭᱟ ᱡᱩᱫᱤ ᱥᱩᱱᱱᱚ ᱞᱟᱜᱟᱣ ᱮᱱᱟ, ᱮᱱᱠᱷᱟᱱ ᱫᱚ 100 ᱦᱩᱭᱩᱜ ᱠᱟᱱᱟ᱾ ᱟᱨ ᱱᱚᱣᱟ ᱢᱤᱫ ᱨᱮ ᱡᱩᱫᱤ ᱯᱮᱭᱟ ᱥᱩᱱᱱᱚ ᱞᱟᱜᱟᱜ ᱠᱟᱱᱟ ᱥᱮ ᱥᱩᱱ, ᱱᱚᱣᱟ ᱥᱩᱱᱱᱚ ᱫᱚ ᱵᱟᱝ ᱠᱚ ᱢᱮᱛᱟᱜᱼᱟ, ᱱᱚᱣᱟ ᱥᱩᱱ ᱠᱚ ᱢᱮᱛᱟᱜᱼᱟ, ᱥᱩᱱ᱾ ᱧᱮᱞ ᱛᱟᱵᱚᱱ ᱯᱮ, ᱟᱵᱚ ᱱᱚᱣᱟ ᱤᱝᱨᱮᱡᱤ ᱛᱮ, ᱵᱟᱝᱞᱟ ᱛᱮᱫᱚ ᱠᱚ ᱢᱮᱛᱟᱜ ᱠᱟᱱᱟ ᱥᱩᱱᱱᱚ, ᱦᱮᱸ ᱥᱮ ᱵᱟᱝ? ᱥᱩᱱᱱᱚ, ᱥᱩᱱᱱᱚ ᱥᱮ ᱡᱤᱨᱳ, ᱡᱤᱨᱳ ᱦᱚᱸᱠᱚ ᱢᱮᱛᱟᱜ ᱠᱟᱱᱟ᱾ ᱟᱫᱚ ᱱᱚᱣᱟ ᱜᱮ ᱟᱵᱚ ᱥᱟᱱᱛᱟᱲ ᱫᱚ ᱥᱩᱱ ᱵᱚ ᱢᱮᱛᱟᱜ ᱠᱟᱱᱟ, ᱥᱩᱱ᱾ ᱟᱫᱚ ᱱᱚᱜᱼᱚᱭ ᱡᱮ ᱢᱤᱫ ᱨᱮ ᱡᱩᱫᱤ ᱯᱮᱭᱟ ᱥᱩᱱᱱᱚ ᱞᱟᱜᱟᱣ ᱦᱩᱭᱩᱜᱼᱟ, ᱮᱱᱠᱷᱟᱱ ᱫᱚ 1000 ᱦᱩᱭᱩᱜ ᱠᱟᱱᱟ᱾ ᱟᱨ ᱡᱩᱫᱤ ᱢᱤᱫ ᱨᱮ ᱡᱩᱫᱤ ᱯᱩᱱᱭᱟ ᱥᱩᱱᱮᱢ ᱞᱟᱜᱟᱣᱟ, ᱮᱱᱠᱷᱟᱱ ᱫᱚ 100 ᱦᱩᱭᱩᱜ ᱠᱟᱱᱟ᱾ ᱟᱨ ᱡᱩᱫᱤ ᱱᱚᱣᱟ ᱢᱤᱫ ᱨᱮ ᱡᱩᱫᱤ ᱟᱨᱦᱚᱸ ᱢᱚᱬᱮ ᱜᱚᱴᱮᱡ ᱥᱩᱱᱮᱢ ᱞᱟᱜᱟᱣᱟ, ᱮᱱᱠᱷᱟᱱ ᱫᱚ 10000 ᱦᱩᱭᱩᱜ ᱠᱟᱱᱟ᱾ ᱟᱨᱚ ᱡᱩᱫᱤ ᱱᱚᱣᱟ ᱢᱤᱫ ᱨᱮ ᱡᱩᱫᱤ ᱛᱩᱨᱩᱭ ᱜᱚᱴᱟᱝ ᱥᱩᱱ ᱞᱟᱜᱟᱣ ᱦᱩᱭᱩᱜᱼᱟ, ᱮᱱᱠᱷᱟᱱ 10000 ᱦᱩᱭᱩᱜ ᱠᱟᱱᱟ᱾ ᱱᱚᱜᱼᱚᱭ ᱡᱮ ᱧᱮᱞ ᱠᱮᱫᱟ ᱵᱚᱱ, ᱱᱚᱜᱼᱚᱭ ᱡᱟᱦᱟᱸ ᱚᱲᱟᱜ ᱤᱧ ᱮᱢ ᱤᱫᱤᱭᱮᱫᱟ, ᱱᱚᱣᱟ ᱫᱚ 1, 10, 100, 1000, 10000, 10000, ᱟᱨ ᱱᱚᱣᱟ ᱢᱩᱪᱟᱹᱫ ᱨᱮᱱᱟᱜ ᱫᱚ 10000᱾ ᱟᱫᱚ ᱦᱚᱸᱜᱼᱚᱭ ᱡᱮ ᱥᱟᱵ ᱠᱟᱜ ᱯᱮ, ᱱᱚᱣᱟ ᱟᱨ ᱢᱤᱫ ᱫᱷᱟᱣ ᱤᱧ ᱢᱮᱱᱮᱫ ᱛᱟᱵᱚᱱᱟ, ᱚᱸᱰᱮ ᱵᱚᱱ ᱧᱮᱞᱟ ᱡᱮ ᱯᱳᱭᱞᱳ ᱨᱮᱱᱟᱜ ᱫᱚᱵᱚᱱ ᱵᱟᱲᱟᱭᱟ 1 ᱠᱟᱱᱟ, ᱫᱚᱥᱟᱨᱟᱜ ᱫᱚ 10 ᱴᱟᱠᱟ ᱠᱟᱱᱟ, ᱡᱟᱦᱟᱸ 10, 10 ᱜᱮ ᱥᱟᱱᱛᱟᱲ ᱫᱚ 10 ᱵᱚ, 10, ᱦᱮᱸ, 10 ᱵᱚ ᱢᱮᱛᱟᱜ ᱠᱟᱱᱟ᱾ ᱦᱮᱸ, ᱟᱨ ᱡᱟᱦᱟᱸ ᱱᱚᱜᱼᱚᱭ ᱱᱚᱣᱟ ᱫᱚ 100 ᱠᱟᱱᱟ, 100 ᱫᱚ 100 ᱵᱚ ᱢᱮᱛᱟᱜ ᱠᱟᱱᱟ᱾ 1000 ᱫᱚ 1000 ᱵᱚ ᱢᱮᱛᱟᱜ ᱠᱟᱱᱟ, ᱟᱨ 10,000 ᱫᱚ 10000 ᱵᱚ ᱢᱮᱛᱟᱜ ᱠᱟᱱᱟ, 10,000 ᱫᱚ᱾ ᱟᱨ 1 ᱞᱟᱠᱷ ᱫᱚ ᱦᱩᱭᱩᱜ ᱠᱟᱱᱟ 10000᱾ 1 ᱞᱟᱠᱷ ᱫᱚ ᱦᱩᱭᱩᱜ ᱠᱟᱱᱟ 10000᱾ ᱟᱨ 10 ᱞᱟᱠᱷ ᱫᱚ ᱦᱩᱭᱩᱜ ᱠᱟᱱ ᱛᱟᱢᱟ 100,000᱾ ᱱᱚᱣᱟ 10 ᱞᱟᱠᱷ ᱫᱚ 100,000᱾ ᱟᱫᱚ ᱦᱚᱸᱜᱼᱚ ᱱᱚᱝᱠᱟ ᱟᱵᱚ ᱥᱟᱱᱛᱟᱲᱤ ᱛᱮ ᱤᱭᱟᱹ ᱵᱚᱱ ᱞᱮᱠᱷᱟᱭᱟ᱾ ᱛᱟᱦᱚᱞᱮ ᱱᱚᱜᱼᱚᱭ ᱵᱚᱱ ᱥᱮᱬᱟ ᱠᱮᱫᱟ ᱞᱮᱠᱷᱟ ᱠᱚᱨᱮᱱᱟᱜ᱾ ᱮᱸᱰᱮᱠᱷᱟᱱ ᱱᱚᱜᱼᱚᱭ ᱡᱮ ᱡᱟᱦᱟᱸ ᱚᱞ ᱮᱱᱟ, ᱱᱚᱜᱼᱚᱭ ᱱᱚᱰᱮᱧ ᱚᱞ ᱟᱠᱟᱫ ᱛᱟᱵᱚᱱᱟ, ᱧᱮᱞ ᱛᱟᱵᱚᱱ ᱯᱮ᱾ ᱮᱸᱰᱮᱠᱷᱟᱱ ᱱᱚᱣᱟ ᱪᱮᱫ ᱵᱚᱱ ᱢᱮᱛᱟᱜᱼᱟ, ᱚᱱᱟ ᱠᱚᱢᱮᱱᱴ ᱨᱮᱯᱮ ᱵᱟᱲᱟᱭ ᱦᱚᱪᱚᱧ ᱛᱟᱵᱚᱱᱟ᱾ ᱱᱚᱣᱟ ᱫᱚ ᱢᱤᱫᱴᱤᱡ ᱠᱩᱠᱞᱤᱧ ᱫᱚᱦᱚ ᱠᱮᱫᱟ ᱱᱚᱣᱟ ᱤᱧ ᱯᱟᱦᱴᱟ ᱥᱮᱫ ᱠᱷᱚᱱ᱾ ᱢᱟ ᱛᱚᱵᱮ ᱱᱚᱣᱟ ᱥᱟᱱᱛᱟᱲ ᱛᱮᱫᱚ ᱪᱮᱫ ᱵᱚᱱ ᱢᱮᱛᱟᱜ ᱠᱟᱱᱟ, ᱱᱚᱣᱟᱴᱟᱜ ᱞᱟᱹᱭ ᱛᱟᱵᱚᱱᱟᱯᱮ ᱠᱚᱢᱮᱱᱴ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ᱾ ᱡᱩᱫᱤ ᱵᱷᱤᱰᱤᱭᱳ ᱵᱚᱱ ᱠᱩᱥᱤᱭᱟᱜ ᱠᱷᱟᱱ ᱥᱟᱯᱳᱨᱴ ᱮᱢᱟᱹᱧ ᱛᱟᱵᱚᱱ ᱯᱮ᱾ ᱟᱨᱦᱚᱸ ᱤᱱᱟᱹᱠᱷᱟᱱ ᱱᱚᱝᱠᱟᱱ ᱱᱟᱣᱟ ᱱᱟᱣᱟ ᱵᱷᱤᱰᱤᱭᱳ ᱥᱟᱵ ᱠᱟᱛᱮᱧ ᱦᱤᱡᱩᱜ ᱛᱟᱵᱚᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾